ᱧᱟᱢᱚᱜ ᱠᱟᱱᱟ ᱠᱚ ᱥᱮ ᱵᱟᱝ ᱢᱟᱥᱮ? ᱧᱟᱢ ᱜᱮ, ᱩᱱᱠᱩ ᱚᱸᱰᱮ ᱟᱹᱰᱤ ᱢᱚᱴᱟ ᱢᱚᱴᱟ ᱦᱳ᱾ ᱟᱹᱰᱤ ᱢᱚᱴᱟ ᱢᱚᱴᱟ ᱦᱟᱹᱠᱩ ᱠᱚ᱾ ᱩᱱᱠᱩ ᱚᱱᱟ ᱵᱟᱹᱞᱴᱤ ᱨᱮ᱾ ᱟᱹᱰᱤ ᱠᱷᱟᱛᱨᱟ ᱭᱟ᱾ ᱟᱨ ᱯᱷᱟᱭᱱᱟᱞᱤ ᱜᱟᱛᱮ ᱠᱚ, ᱪᱟ ᱞᱚᱞᱚᱭᱮᱱ ᱛᱟᱹᱞᱤᱧᱟ, ᱵᱤᱥᱠᱤᱴ ᱥᱚᱸᱜᱮ ᱪᱟ ᱧᱩ ᱦᱩᱭᱩᱜ ᱠᱟᱱᱟ, ᱴᱷᱤᱠ ᱜᱮᱭᱟ᱾ ᱡᱚᱦᱟᱨ ᱜᱮ ᱜᱟᱛᱮ ᱠᱚ, ᱟᱨ ᱟᱯᱮ ᱥᱟᱱᱟᱢ ᱠᱚ ᱡᱩᱜᱽᱱᱩ ᱡᱩᱜᱽᱱᱤ ᱵᱞᱚᱜ ᱨᱮ ᱟᱯᱮ ᱥᱟᱱᱟᱢ ᱠᱚ ᱟᱛᱟᱝ ᱫᱟᱨᱟᱢ ᱢᱮᱱᱟᱜᱼᱟ᱾ ᱟᱨ ᱜᱟᱛᱮ ᱠᱚ, ᱱᱤᱛᱚᱜ ᱤᱧᱤᱧ ᱢᱚᱦᱰᱟᱣ ᱠᱟᱱᱟ ᱫᱟᱜ ᱢᱟᱹᱰᱤ ᱜᱤᱰᱤ, ᱴᱷᱤᱠ ᱜᱮᱭᱟ᱾ ᱟᱨ ᱛᱷᱚᱲᱟ ᱟᱹᱰᱤ ᱡᱷᱟᱹᱞ ᱢᱟᱪᱷᱟ ᱜᱮᱭᱟ, ᱨᱩᱢ ᱫᱚ ᱦᱟᱱᱮ ᱯᱮ ᱧᱮᱞ ᱫᱟᱲᱮᱭᱟᱜ ᱠᱟᱱ ᱜᱮᱭᱟ ᱯᱟᱥᱮᱡ, ᱴᱷᱤᱠ ᱜᱮᱭᱟ, ᱛᱟᱭᱱᱚᱢ ᱨᱮ᱾ ᱟᱨ ᱱᱚᱜᱼᱚᱭ ᱫᱟᱜ ᱢᱟᱹᱰᱤ ᱫᱚ ᱱᱚᱜᱼᱚᱭ, ᱴᱷᱤᱠ ᱜᱮᱭᱟ, ᱱᱚᱣᱟ ᱨᱮᱜᱮ ᱫᱟᱜ ᱢᱟᱹᱰᱤ ᱠᱚ ᱟᱨ ᱫᱟᱠᱟ ᱥᱤᱠᱲᱤ ᱠᱚ ᱱᱚᱣᱟ ᱨᱮ ᱤᱭᱟᱹ ᱫᱚᱦᱚᱭ ᱦᱩᱭᱩᱜ ᱠᱟᱱᱟ᱾ ᱟᱨ ᱚᱱᱛᱮ ᱨᱮ ᱟᱹᱰᱤ ᱡᱷᱟᱹᱞ ᱨᱮ ᱜᱤᱰᱤ ᱦᱩᱭᱩᱜ ᱠᱟᱱᱟ᱾ ᱟᱨ ᱴᱷᱤᱠ ᱜᱮᱭᱟ, ᱛᱷᱚᱲᱟ ᱚᱲᱟᱜ ᱠᱚᱦᱚᱸ, ᱨᱩᱢ ᱠᱚᱦᱚᱸ ᱥᱟᱯᱷᱟ ᱥᱟᱹᱯᱷᱤ ᱫᱚᱦᱚᱭ ᱦᱩᱭᱩᱜᱼᱟ, ᱟᱨ ᱵᱟᱠᱷᱟᱡ ᱨᱩᱣᱟᱹ ᱠᱚ ᱧᱟᱧᱟᱢᱟ ᱛᱚ, ᱴᱷᱤᱠ ᱜᱮᱭᱟ᱾ ᱛᱚ ᱚᱱᱟᱛᱮ ᱟᱰᱮ ᱯᱟᱥᱮ ᱫᱚ ᱢᱟᱹᱞᱤᱠ ᱵᱟᱭ ᱠᱟᱪᱲᱟ ᱦᱚᱪᱚᱜ ᱠᱟᱱᱟ, ᱚᱱᱟ ᱠᱚᱨᱮ ᱦᱚᱸ ᱟᱞᱚᱢ ᱛᱷᱩ ᱵᱟᱲᱟᱭᱟ, ᱴᱷᱤᱠ ᱜᱮᱭᱟ᱾ ᱛᱤᱭᱳᱜ ᱴᱷᱤᱠ ᱠᱟᱫᱟ ᱵᱚᱱ ᱦᱟᱸᱜ᱾ ᱚᱸᱰᱮ ᱛᱤᱭᱳᱜ ᱴᱷᱤᱠ ᱠᱟᱫᱟ ᱵᱚᱱ, ᱱᱚᱜᱼᱚᱭ ᱚᱸᱰᱮ ᱜᱤᱰᱤ ᱦᱩᱭᱩᱜ ᱠᱟᱱᱟ, ᱱᱚᱣᱟ ᱠᱚᱨᱮ, ᱚᱸᱰᱮ, ᱴᱷᱤᱠ ᱜᱮᱭᱟ, ᱚᱸᱰᱮ ᱜᱮᱵᱚᱱ ᱜᱤᱰᱤ ᱞᱮᱜᱮ᱾ ᱚᱸᱰᱮ, ᱱᱚᱜᱼᱚ ᱱᱚᱸᱰᱮ ᱜᱤᱰᱤ ᱫᱟ, ᱱᱚᱜᱼᱚᱭ ᱠᱟᱪᱨᱟ, ᱟᱭᱢᱟ ᱠᱟᱪᱨᱟ ᱛᱤᱱᱟᱹᱜ, ᱢᱟᱫ ᱠᱚ, ᱵᱚᱨᱟ ᱠᱚ, ᱴᱷᱤᱠ ᱜᱮᱭᱟ, ᱡᱚᱛᱚ ᱛᱚᱨᱚᱡ ᱠᱚ ᱱᱚᱸᱰᱮ ᱜᱤᱰᱤ ᱦᱩᱭᱩᱜᱼᱟ᱾ ᱟᱨ ᱱᱚᱜᱼᱚ ᱱᱚᱸᱰᱮ ᱜᱟᱹᱰᱭᱟᱹ, ᱧᱮᱞ ᱛᱟᱵᱚᱱ ᱯᱮ, ᱱᱚᱜᱼᱚ ᱱᱚᱸᱰᱮ ᱯᱩᱠᱷᱨᱤ ᱜᱟᱹᱰᱭᱟᱹ, ᱱᱚᱸᱰᱮ ᱜᱮᱠᱚ ᱵᱟᱹᱲᱥᱤᱭᱮᱫ ᱠᱚᱣᱟ ᱦᱟᱹᱱᱠᱩ ᱠᱚᱲᱟ ᱛᱟᱞᱮ, ᱴᱷᱤᱠ ᱜᱮᱭᱟ᱾ ᱟᱫᱚ ᱚᱸᱰᱮ ᱜᱮᱵᱚᱱ ᱪᱟᱞᱟᱜ ᱠᱟᱱᱟ, ᱟᱵᱚ ᱦᱚᱸ ᱧᱮᱧᱮᱞ ᱠᱤᱱ ᱵᱟᱹᱲᱥᱤᱜ ᱠᱟᱱᱟ ᱠᱚ ᱥᱮ ᱵᱟᱝ ᱦᱟᱹᱠᱩ, ᱧᱮᱞ ᱟᱹᱜᱩ ᱠᱚᱣᱟ ᱵᱚᱱ᱾ ᱯᱷᱟᱭᱱᱟᱞᱤ ᱜᱟᱛᱮ ᱠᱚ, ᱤᱧ ᱯᱷᱮᱰ ᱦᱮᱡ ᱮᱱᱟ ᱦᱟᱱᱛᱮ ᱠᱷᱚᱡ, ᱴᱷᱤᱠ ᱜᱮᱭᱟ᱾ ᱪᱮᱫ ᱜᱤᱛᱤᱞ ᱵᱚᱨᱟ ᱠᱚ ᱫᱚᱦᱚ ᱠᱟᱫᱟ, ᱴᱷᱤᱠ ᱜᱮᱭᱟ, ᱡᱮᱢᱚᱱ ᱛᱮ ᱦᱟᱥᱟ ᱵᱟᱝ ᱫᱷᱟᱥᱟᱜ ᱞᱟᱹᱜᱤᱫ ᱛᱮ᱾ ᱟᱨ ᱱᱚᱣᱟ ᱟᱹᱰᱤ ᱯᱮᱨᱮᱡ ᱛᱟᱦᱮᱸ ᱠᱟᱱᱟ, ᱴᱷᱤᱠ ᱜᱮᱭᱟ, ᱟᱫᱚ ᱟᱸᱡᱮᱫ ᱮᱱᱟ ᱵᱟᱛᱟᱱ ᱵᱟᱛᱟᱱ ᱛᱮ᱾ ᱟᱨ ᱱᱚᱣᱟ ᱵᱟᱵᱮᱨ ᱯᱮ ᱧᱮᱞ ᱫᱟᱲᱮᱭᱟᱜ ᱠᱟᱱ ᱜᱮ, ᱱᱚᱣᱟ ᱵᱟᱵᱮᱨ ᱨᱮᱫᱚ ᱤᱭᱟᱹ ᱠᱚ ᱛᱚᱞ ᱠᱟᱫᱟ, ᱢᱚᱴᱚᱨ, ᱟᱹᱰᱤ ᱢᱟᱨᱟᱝ ᱢᱚᱴᱚᱨ ᱦᱮᱱᱟᱜᱼᱟ᱾ ᱥᱟᱛ ᱟᱴ ᱡᱚᱱᱟ ᱛᱮᱦᱚᱸ ᱵᱟᱝ ᱨᱟᱠᱟᱵ ᱫᱟᱲᱮᱭᱟᱜᱼᱟ, ᱩᱱᱟᱹᱜ ᱢᱚᱴᱟ ᱢᱚᱴᱚᱨ᱾ ᱟᱨ ᱦᱟᱱᱟ ᱱᱟᱠᱷᱟ ᱨᱮᱦᱚᱸ ᱛᱚᱞ ᱟᱠᱟᱱᱟ᱾ ᱟᱨ ᱯᱷᱟᱭᱱᱟᱞ ᱜᱟᱛᱮ ᱠᱚᱧ ᱦᱮᱡ ᱥᱮᱴᱮᱨ ᱮᱱᱟ᱾ ᱱᱩᱭ ᱫᱟᱫᱟ ᱦᱚᱸᱭ ᱞᱟᱜᱟᱣ ᱠᱟᱱᱟ ᱮᱠᱫᱚᱢ ᱟᱹᱰᱤ ᱡᱳᱨ ᱛᱮ᱾ ᱦᱟᱹᱠᱩ ᱵᱟᱹᱲᱥᱤ ᱧᱟᱢᱚᱜ ᱠᱟᱱ ᱜᱮᱭᱟ ᱠᱚ ᱥᱮ ᱵᱟᱝ? ᱧᱮᱞᱮᱫ ᱯᱮᱭᱟᱞᱮ ᱦᱟᱹᱠᱩ ᱵᱟᱹᱲᱥᱤ ᱞᱮ ᱵᱟᱹᱲᱥᱤ ᱠᱚᱣᱟ᱾ ᱧᱟᱢᱚᱜ ᱠᱟᱱᱟ ᱠᱚ ᱥᱮ ᱵᱟᱝ ᱢᱟᱥᱮ? ᱧᱟᱢ ᱜᱮ, ᱩᱱᱠᱩ ᱚᱸᱰᱮ ᱟᱹᱰᱤ ᱢᱚᱴᱟ ᱢᱚᱴᱟ ᱦᱳ᱾ ᱟᱹᱰᱤ ᱢᱚᱴᱟ ᱢᱚᱴᱟ ᱦᱟᱹᱠᱩ ᱠᱚ᱾ ᱩᱱᱠᱩ ᱚᱱᱟ ᱵᱟᱹᱞᱴᱤ ᱨᱮ᱾ ᱦᱟᱨᱤ ᱠᱷᱟᱛᱨᱟᱭᱟ᱾ ᱟᱹᱰᱤ ᱢᱚᱴᱟ᱾ ᱪᱤᱞᱤ ᱦᱟᱹᱠᱩ ᱠᱟᱱᱟᱭ? ᱜᱳᱞᱰᱮᱱ ᱠᱟᱱᱟᱭ, ᱜᱳᱞᱰᱮᱱ᱾ ᱩᱱᱤ ᱠᱚᱲᱟᱭ ᱵᱟᱹᱲᱥᱤ ᱠᱮᱫᱮ ᱛᱟᱞᱮᱭᱟ᱾ ᱟᱢ ᱜᱮᱢ ᱵᱟᱹᱲᱥᱤ ᱠᱮᱫᱮᱭᱟ? ᱩᱱᱠᱩ ᱴᱟᱜ ᱠᱚ ᱵᱟᱹᱲᱥᱤ ᱠᱮᱫᱮᱭᱟ᱾ ᱤᱧ ᱫᱚ ᱩᱱᱠᱤᱱ ᱱᱚᱰᱮ ᱵᱟᱨᱭᱟ ᱩᱱᱠᱤᱱ᱾ ᱜᱟᱡᱟᱲ ᱥᱮᱫ ᱨᱮ ᱢᱮᱱᱟᱭᱟ, ᱢᱤᱫᱴᱮᱡ ᱯᱮ ᱞᱮᱵᱮᱫ ᱫᱟᱲᱮᱭᱟ᱾ ᱚᱱᱛᱮ ᱟᱨᱦᱚᱸ ᱜᱟᱡᱟᱲ ᱦᱮᱱᱟᱜ ᱢᱤᱫᱴᱮᱡ, ᱦᱟᱹᱱᱤ ᱚᱸᱰᱮ᱾ ᱚᱠᱟ ᱥᱮᱫ ᱜᱟᱡᱟᱲ ᱨᱮ? ᱩᱱᱤ ᱚᱸᱰᱮ, ᱱᱤᱭᱟᱹ ᱨᱮᱱᱟᱜ ᱤᱭᱟᱹ ᱫᱟᱜ ᱨᱮᱱᱟᱜ᱾ ᱪᱮᱫ? ᱤᱭᱟᱹ ᱨᱮᱱᱟᱜ᱾ ᱦᱮᱸ, ᱵᱩᱡᱷᱟᱹᱣ᱾ ᱠᱚᱜᱮᱭᱟ ᱯᱩᱱᱭᱟ᱾ ᱱᱚᱣᱟᱴᱟᱜ ᱨᱮᱫᱚ ᱵᱟᱞᱮ ᱞᱟᱜᱟᱣ ᱠᱟᱫᱟ᱾ ᱟᱨ ᱱᱩᱭᱴᱟᱜ ᱢᱟᱥᱮ ᱫᱚ ᱵᱟᱹᱲᱥᱤ ᱠᱟᱜ ᱠᱚᱣᱟ ᱥᱮ ᱵᱟᱝ ᱩᱱᱤᱴᱟᱜ? ᱩᱱᱤ ᱫᱚ ᱟᱹᱣᱨᱤ᱾ ᱚᱱᱟ ᱵᱟᱹᱞᱴᱤ ᱩᱭᱩᱝ ᱢᱮ᱾ ᱫᱤᱱᱟᱹᱢ ᱦᱤᱞᱳᱜ ᱦᱟᱹᱠᱩ ᱠᱚ ᱡᱚᱢᱮᱫ ᱠᱚᱣᱟ, ᱵᱚᱭᱦᱟ ᱠᱚ᱾ ᱤᱧ ᱫᱚ ᱟᱹᱣᱨᱤᱧ ᱡᱚᱢ ᱞᱮᱜᱟ ᱠᱚᱣᱟ, ᱵᱟᱹᱲᱥᱤ ᱜᱮ ᱵᱟᱹᱧ ᱵᱟᱹᱲᱥᱤ᱾ ᱵᱟᱹᱞᱴᱤ? ᱥᱟᱹᱨᱤ, ᱥᱟᱹᱨᱤ, ᱪᱤᱠᱟᱹ ᱞᱟᱹᱜᱤᱫ ᱮᱲᱮ ᱢᱮᱭᱟ? ᱯᱟᱥᱮ ᱨᱮ ᱱᱚᱛᱮ ᱠᱚ ᱢᱮᱱᱫᱟ ᱟᱨ ᱠᱚ᱾ ᱟᱫᱚ ᱛᱮ ᱟᱨ ᱧᱮᱞ ᱢᱮ ᱚᱱᱟ ᱜᱟᱡᱟᱲ ᱨᱮ ᱢᱤᱫᱴᱮᱱ᱾ ᱟᱨᱦᱚᱸ ᱜᱟᱡᱟᱲ ᱨᱮ ᱚᱠᱟ ᱥᱮᱫ ᱪᱚ ᱵᱟᱹᱧ ᱪᱟᱞᱟᱜᱼᱟ, ᱟᱨ ᱚᱠᱟ ᱠᱚᱧ ᱞᱮᱵᱮᱫ ᱠᱚ ᱛᱟᱯᱮᱭᱟ᱾ ᱜᱟᱛᱮ ᱠᱚ, ᱤᱧ ᱫᱚ ᱵᱟᱹᱧ ᱵᱟᱹᱲᱥᱤ ᱞᱟᱜᱟᱣ ᱟᱠᱟᱫ ᱠᱚᱣᱟ, ᱴᱷᱤᱠ ᱜᱮᱭᱟ? ᱚᱱᱟ ᱵᱟᱹᱲᱥᱤ ᱫᱟᱲᱮᱭᱟᱠᱚᱣᱟᱹᱧ ᱥᱮ ᱵᱟᱹᱧ ᱵᱟᱹᱲᱥᱤ ᱫᱟᱲᱮᱭᱟᱠᱚᱣᱟ ᱤᱧ ᱫᱚ? ᱟᱨᱦᱚᱸ ᱢᱮᱱᱟᱜᱼᱟ ᱵᱟᱹᱲᱥᱤ? ᱦᱟᱱᱟᱴᱟᱜ ᱨᱮᱫᱚ ᱞᱟᱜᱟᱣ ᱜᱮᱭᱟ, ᱱᱚᱣᱟᱴᱟᱜ ᱨᱮ ᱵᱟᱝ᱾ ᱚᱸᱰᱮ ᱢᱤᱫᱴᱮᱱ ᱢᱮᱱᱟᱜᱼᱟ᱾ ᱦᱚᱸ, ᱟᱪᱪᱷᱟᱧ ᱵᱟᱹᱲᱥᱤ ᱞᱟᱜᱟ ᱠᱚᱣᱟ, ᱦᱮᱸ᱾ ᱴᱷᱤᱠ ᱜᱮᱭᱟ ᱜᱟᱛᱮ ᱠᱚ᱾ ᱵᱟᱹᱲᱥᱤ ᱵᱟᱹᱱᱩᱜᱼᱟ? ᱮᱠᱮᱱ ᱥᱩᱛᱟᱹᱢ ᱢᱮᱱᱟᱜᱼᱟ᱾ ᱟᱨ ᱵᱟᱹᱲᱥᱤ, ᱵᱟᱹᱲᱥᱤ ᱵᱟᱹᱱᱩᱜᱼᱟ ᱵᱚᱭᱦᱟ ᱠᱚ᱾ ᱟᱨ ᱜᱟᱛᱮ ᱠᱚ, ᱤᱧᱤᱧ ᱦᱮᱡ ᱮᱱᱟ ᱨᱩᱢ ᱛᱮ᱾ ᱤᱧ ᱫᱚ ᱵᱟᱹᱲᱥᱤ ᱵᱟᱝ ᱛᱟᱦᱮᱸ ᱠᱟᱱᱟ, ᱚᱱᱟ ᱤᱭᱟᱹᱛᱮ ᱵᱟᱹᱧ ᱵᱟᱹᱲᱥᱤᱭᱮᱫ ᱠᱚ ᱛᱟᱦᱮᱱᱟ, ᱴᱷᱤᱠ ᱜᱮᱭᱟ᱾ ᱤᱧ ᱫᱚᱧ ᱦᱮᱡ ᱮᱱᱟ, ᱚᱱᱟ ᱤᱭᱟᱹᱛᱮᱧ ᱧᱮᱞ ᱵᱷᱟᱜᱟᱣ ᱮᱱᱟ᱾ ᱟᱨ ᱱᱤᱛᱚᱜ ᱨᱩᱢ ᱨᱮ ᱦᱮᱡ ᱠᱟᱛᱮ ᱱᱤᱛᱚᱜ ᱪᱟᱭ ᱞᱤᱧ ᱯᱟᱥᱮᱡ, ᱴᱷᱤᱠ ᱜᱮᱭᱟ᱾ ᱟᱫᱚ ᱱᱚᱜᱼᱚᱭ ᱥᱟᱯᱷᱟᱭᱮᱫᱟ ᱤᱭᱟᱹ ᱥᱴᱚᱠ᱾ ᱪᱟᱭ ᱞᱟᱹᱜᱤᱫ, ᱪᱟᱭ ᱞᱟᱹᱜᱤᱫ ᱮᱢ? ᱟᱢ ᱦᱚᱸ? ᱦᱮᱸ ᱦᱳ᱾ ᱦᱮᱸ, ᱦᱮᱸ᱾ ᱥᱟᱯᱷᱟᱭ ᱫᱟᱭ᱾ ᱪᱟᱭ ᱞᱟᱹᱜᱤᱫ, ᱪᱟᱭ ᱞᱟᱹᱜᱤᱫ᱾ ᱴᱷᱤᱠ ᱜᱮᱭᱟ᱾ ᱴᱷᱤᱠ ᱜᱮᱭᱟ ᱜᱟᱛᱮ ᱠᱚ, ᱪᱟᱭ ᱞᱟᱹᱜᱤᱫ ᱪᱟᱭ ᱵᱚᱱ ᱧᱩᱭᱟ᱾ ᱟᱨ ᱵᱞᱚᱜ ᱵᱮᱱᱟᱣ ᱨᱮᱭᱟᱜ ᱴᱟᱭᱤᱢ ᱦᱚᱸ ᱵᱟᱝ ᱧᱟᱢᱚᱜ ᱠᱟᱱᱟ ᱜᱟᱛᱮ ᱠᱚ, ᱪᱮᱫ ᱮᱢ ᱢᱮᱱᱟ, ᱠᱟᱹᱢᱤ ᱠᱟᱹᱢᱤ ᱛᱮᱜᱮ ᱟᱹᱭᱩᱵᱚᱜ ᱠᱟᱱᱟ᱾ ᱴᱷᱤᱠ ᱜᱮᱭᱟ, ᱟᱨ ᱠᱟᱛᱷᱟ ᱢᱮᱱᱟ, ᱵᱞᱚᱜ ᱦᱚᱸ ᱵᱟᱭ ᱵᱮᱱᱟᱣ ᱮᱫᱟ, ᱫᱤᱱᱟᱹᱢ ᱰᱮᱞᱤ ᱵᱞᱚᱜ ᱵᱟᱭ ᱟᱹᱜᱩᱭᱮᱫᱟ, ᱟᱫᱚ ᱥᱚᱢᱚᱭ ᱜᱮ ᱵᱟᱝ ᱧᱟᱢᱚᱜ ᱠᱟᱱᱟ᱾ ᱟᱨ ᱥᱚᱨᱴᱥ ᱵᱷᱤᱰᱤᱭᱳ ᱦᱚᱸ ᱵᱟᱹᱞᱤᱧ ᱵᱮᱱᱟᱣ ᱫᱟᱲᱮᱭᱟᱜ ᱠᱟᱱᱟ᱾ ᱟᱴᱷᱣᱟᱨ ᱦᱤᱞᱳᱜ ᱜᱮ ᱴᱟᱭᱤᱢ ᱞᱤᱧ ᱧᱟᱢᱟ, ᱟᱨ ᱟᱴᱷᱣᱟᱨ ᱦᱤᱞᱳᱜ ᱜᱮ ᱴᱟᱭᱤᱢ ᱚᱱᱟ ᱦᱤᱞᱳᱜ ᱵᱟᱹᱞᱤᱧ ᱧᱟᱢ ᱞᱮᱫᱟ᱾ ᱪᱮ? ᱦᱮᱸ, ᱡᱟᱦᱟᱸᱴᱟᱜ ᱨᱮᱜᱮ ᱞᱟᱹᱭ ᱢᱮᱥᱮ᱾ ᱴᱷᱤᱠ ᱜᱮᱭᱟ ᱜᱟᱛᱮ ᱠᱚ, ᱪᱟ ᱞᱤᱧ ᱞᱚᱞᱚ ᱠᱟᱜ ᱞᱮᱜᱮ, ᱴᱷᱤᱠ ᱜᱮᱭᱟ᱾ ᱟᱨ ᱯᱷᱟᱭᱱᱟᱞᱤ ᱜᱟᱛᱮ ᱠᱚ, ᱪᱟ ᱞᱚᱞᱚᱭᱮᱱ ᱛᱟᱹᱞᱤᱧᱟ, ᱵᱤᱥᱠᱤᱴ ᱥᱚᱸᱜᱮ ᱪᱟ ᱧᱩ ᱦᱩᱭᱩᱜ ᱠᱟᱱᱟ, ᱴᱷᱤᱠ ᱜᱮᱭᱟ᱾ ᱪᱟ ᱵᱚᱱ ᱧᱩ ᱠᱟᱜ ᱞᱮᱜᱮ᱾ ᱟᱨ ᱯᱷᱟᱭᱱᱟᱞᱤ ᱜᱟᱛᱮ ᱠᱚ, ᱱᱚᱣᱟ ᱫᱚ ᱮᱱᱟᱱᱟᱜ ᱫᱟᱠᱟ ᱠᱟᱱᱟ, ᱛᱤᱠᱤᱱᱟᱜ, ᱴᱷᱤᱠ ᱜᱮᱭᱟ᱾ ᱟᱫᱚ ᱱᱚᱣᱟ ᱫᱚ ᱞᱚᱞᱚᱭ ᱦᱩᱭᱩᱜ ᱠᱟᱱᱟ᱾ ᱟᱨ ᱥᱟᱶᱛᱮ ᱱᱚᱜᱼᱚᱭ ᱩᱛᱩ ᱫᱚ ᱱᱚᱜᱼᱚᱭ ᱟᱹᱞᱩ ᱟᱨ ᱵᱩᱲᱤ ᱞᱚᱞᱚ ᱦᱩᱭᱱᱟ᱾ ᱦᱮᱸ, ᱱᱚᱣᱟ ᱫᱚ ᱤᱧ ᱢᱚᱛᱚᱧ ᱡᱚᱢᱟ, ᱟᱨ ᱱᱩᱭ ᱫᱚ ᱠᱩᱲᱪᱟᱹ ᱪᱟᱹᱴᱱᱤ ᱡᱚᱱᱚᱜᱼᱟ᱾ ᱟᱢ ᱦᱚᱸ ᱠᱩᱲᱪᱟᱹ ᱪᱟᱹᱴᱱᱤ ᱡᱚᱱᱚᱜ ᱢᱮ, ᱦᱮᱸ? ᱠᱩᱲᱪᱟᱹ ᱪᱟᱹᱴᱱᱤ ᱡᱚᱱᱚᱜ ᱢᱮ ᱟᱢ ᱫᱚ᱾ ᱴᱷᱤᱠ ᱜᱮᱭᱟ, ᱞᱚᱞᱚ ᱞᱮᱱ ᱜᱮ, ᱤᱱᱟᱹ ᱠᱟᱛᱮ ᱵᱚᱱ ᱡᱚᱢᱟ᱾ ᱮᱠᱮᱱ ᱩᱛᱩ ᱡᱚᱢ ᱢᱮ᱾ ᱟᱨ ᱯᱷᱟᱭᱱᱟᱞᱤ ᱜᱟᱛᱮ ᱠᱚ, ᱫᱟᱠᱟ ᱡᱚᱢ ᱵᱟᱲᱟ ᱦᱩᱭᱱᱟ ᱟᱨ ᱞᱟᱡ ᱠᱚ ᱵᱤᱭᱮᱱᱟ ᱴᱨᱩ ᱴᱨᱩ᱾ ᱵᱤ ᱞᱮᱱ ᱜᱮᱭᱟᱢ? ᱰᱩᱨᱩ ᱫᱚ ᱵᱟᱝ, ᱴᱨᱩ ᱴᱨᱩ᱾ ᱴᱩᱨᱩ ᱴᱩᱨᱩ᱾ ᱢᱮᱨᱚᱢ ᱠᱚ ᱧᱩᱛᱩᱢ ᱫᱚ ᱴᱟᱨᱟ ᱴᱩᱠᱩ᱾ ᱴᱷᱤᱠ ᱜᱮᱭᱟ ᱜᱟᱛᱮ ᱠᱚ, ᱟᱨ ᱢᱤᱫᱴᱮᱱ ᱵᱚᱭᱦᱟ ᱠᱚᱲᱟ, ᱴᱷᱤᱠ ᱜᱮᱭᱟ, ᱯᱤᱴᱷᱟᱹᱭ ᱟᱹᱜᱩ ᱠᱟᱫᱟ ᱪᱷᱚᱴᱤ᱾ ᱩᱱᱟᱹᱜ ᱰᱷᱮᱨ ᱫᱚᱞᱤᱧ ᱪᱤᱠᱟᱹᱭᱟ? ᱞᱟᱡ ᱠᱚ ᱵᱤ ᱠᱟᱱ ᱛᱟᱹᱞᱤᱧᱟ, ᱟᱭᱢᱟ ᱰᱷᱮᱨ ᱯᱤᱴᱷᱟᱹᱭ ᱟᱹᱜᱩ ᱠᱟᱫᱟ᱾ ᱟᱫᱚ ᱱᱩᱭ ᱫᱚ ᱡᱚᱢ ᱪᱟᱵᱟ ᱠᱮᱫᱟ ᱥᱟᱱᱟᱢ᱾ ᱟᱨᱮ ᱵᱟᱯ ᱨᱮ, ᱫᱟᱠᱟ ᱡᱚᱢ ᱠᱟᱛᱮ ᱨᱮᱦᱚᱸ ᱥᱟᱱᱟᱢ ᱯᱤᱴᱷᱟᱹ ᱡᱚᱢ ᱪᱟᱵᱟ ᱠᱮᱫᱟ ᱜᱟᱛᱮ ᱠᱚ᱾ ᱤᱧ ᱫᱚ ᱢᱤᱫᱴᱮᱡ ᱜᱮ ᱥᱟᱨᱮᱡ ᱟᱹᱫᱤᱧᱟ, ᱟᱹᱰᱤ ᱢᱩᱥᱠᱤᱞ ᱮᱢ ᱟᱹᱭᱠᱟᱹᱣ ᱠᱮᱭᱟ᱾ ᱳ, ᱢᱤᱫᱴᱮᱡ ᱫᱚ ᱵᱟᱝ, ᱯᱮᱭᱟ ᱢᱮᱱᱟᱜᱼᱟ, ᱤᱧ ᱫᱚ ᱵᱟᱹᱧ ᱡᱚᱢᱟ᱾ ᱡᱚᱢ ᱪᱟᱵᱟᱭ ᱢᱮ᱾ ᱵᱟᱹᱧ ᱡᱚᱢᱟ᱾ ᱤᱧ ᱫᱚ ᱯᱤᱴᱷᱟᱹ ᱫᱚ ᱵᱟᱹᱧ ᱠᱩᱥᱤᱭᱟᱜᱼᱟ, ᱤᱧ ᱫᱚ ᱠᱷᱟᱹᱞᱤ ᱪᱟᱣᱞᱮ ᱫᱟᱠᱟᱧ ᱠᱩᱥᱤᱭᱟᱜᱼᱟ᱾ ᱪᱟᱣᱞᱮᱧ ᱠᱩᱥᱤᱭᱟᱜᱼᱟ, ᱪᱟᱣᱞᱮ ᱫᱟᱠᱟ᱾ ᱟᱨ ᱤᱧ ᱫᱚ ᱯᱤᱴᱷᱟᱹ ᱫᱚ ᱵᱟᱹᱧ ᱠᱩᱥᱤᱭᱟᱜᱼᱟ, ᱡᱚᱢ ᱪᱟᱵᱟᱭ ᱛᱟᱢ, ᱤᱧ ᱫᱚ ᱵᱟᱹᱧ ᱡᱚᱢᱟ᱾ ᱴᱷᱤᱠ ᱜᱮᱭᱟ ᱜᱟᱛᱮ ᱠᱚ, ᱡᱚᱢ ᱢᱮ᱾ ᱱᱚᱰᱮ ᱢᱮᱱᱫᱟ ᱵᱟᱹᱧ ᱡᱚᱢᱟ᱾ ᱡᱚᱢ ᱢᱮ᱾ ᱦᱟᱸᱰᱮ ᱡᱚᱢ, ᱡᱚᱢ ᱠᱚ ᱢᱮ, ᱧᱮᱞ ᱪᱮᱫ ᱞᱮᱠᱟ ᱡᱚᱢ ᱮᱫᱟ᱾ ᱟᱢ ᱧᱟᱢ, ᱧᱟᱢ, ᱧᱟᱢ᱾ ᱚᱱᱠᱟ ᱡᱚᱢ᱾ ᱚᱱᱮ ᱧᱟᱢ, ᱧᱟᱢ ᱫᱟ᱾ ᱴᱷᱤᱠ ᱜᱮᱭᱟ ᱜᱟᱛᱮ ᱠᱚ, ᱱᱤᱛᱚᱜ ᱡᱚᱢ ᱵᱟᱲᱟ ᱠᱟᱛᱮ ᱜᱤᱛᱤᱡ ᱠᱚᱜ ᱦᱩᱭᱩᱜᱼᱟ᱾ ᱦᱮᱸ, ᱟᱨ ᱢᱟ ᱛᱚᱵᱮ ᱛᱮᱦᱮᱧᱟᱜ ᱵᱞᱚᱜ ᱫᱚ ᱱᱚᱝᱠᱟ ᱜᱮ᱾ ᱢᱟ ᱛᱚᱵᱮ ᱧᱟᱯᱟᱢ ᱱᱮᱠᱥᱴ ᱵᱞᱚᱜ ᱨᱮ᱾ ᱢᱟ ᱡᱚᱛᱚ ᱠᱚ ᱧᱤᱫᱟᱹ ᱡᱚᱦᱟᱨ, ᱜᱩᱰ ᱱᱟᱭᱤᱴ, ᱵᱟᱭ᱾